ᱟᱨ ᱱᱚᱰᱮ ᱡᱟᱦᱟᱸ ᱜᱷᱚᱴᱚᱱᱟ ᱵᱚᱱ ᱧᱮᱞ ᱮᱫᱟ, ᱱᱚᱣᱟ ᱫᱚ ᱫᱩᱢᱠᱟ ᱦᱟᱸᱥᱰᱤᱦᱟ ᱢᱮᱱ ᱨᱳᱰ ᱨᱮ, ᱚᱠᱟ ᱫᱚ ᱦᱟᱸᱥᱰᱤᱦᱟ ᱟᱥᱯᱟᱥ ᱨᱮ ᱫᱷᱟᱣᱴᱟᱬᱟ ᱟᱛᱳ ᱨᱮᱭᱟᱜ ᱜᱷᱚᱴᱚᱱᱟ ᱵᱚᱱ ᱧᱮᱞ ᱮᱫᱟ᱾ ᱱᱚᱣᱟ ᱢᱤᱫ LPG tanker ᱫᱟᱨᱮ ᱨᱮ ᱴᱟᱠᱨᱟᱣ ᱮᱱ ᱠᱷᱟᱹᱛᱤᱨ ᱚᱱᱟ ᱫᱚ ᱚᱛ ᱨᱮ ᱧᱩᱨᱦᱟᱹ ᱯᱟᱞᱴᱟᱣ ᱮᱱᱟ ᱟᱨ ᱚᱸᱰᱮ ᱥᱮᱸᱜᱮᱞ ᱞᱟᱜᱟᱣ ᱮᱱᱟ᱾ ᱧᱮᱞ ᱫᱟᱵᱚᱱ ᱚᱛ ᱠᱷᱚᱱ ᱥᱮᱨᱢᱟ ᱫᱷᱟᱹᱨᱤᱡ ᱫᱷᱩᱣᱟᱹ ᱫᱚ ᱜᱩᱨᱞᱟᱹᱣ ᱪᱟᱞᱟᱜ ᱠᱟᱱᱟ᱾ ᱟᱨ ᱱᱚᱰᱮ ᱧᱮᱞ ᱞᱟᱹᱜᱤᱫ ᱦᱚᱲ ᱡᱷᱟᱹᱞ ᱡᱷᱟᱹᱞ ᱠᱷᱚᱱ ᱠᱚ ᱧᱮᱞ ᱮᱫᱟ᱾ ᱟᱨ ᱱᱤᱛ ᱫᱷᱟᱹᱨᱤᱡ ᱚᱱᱟ ᱫᱷᱩᱣᱟᱹ ᱡᱩᱞᱩᱜ ᱛᱮᱜᱮ ᱢᱮᱱᱟᱜᱼᱟ, ᱪᱚᱴ ᱛᱮ ᱨᱟᱠᱟᱵᱚᱜ ᱛᱮᱜᱮ ᱢᱮᱱᱟᱜᱼᱟ᱾ ᱱᱚᱣᱟ ᱫᱚ ᱦᱟᱸᱥᱰᱤᱦᱟ ᱟᱥᱯᱟᱥ ᱫᱷᱟᱣᱴᱟᱬᱟ ᱟᱹᱛᱩ ᱥᱟᱢᱟᱝ ᱨᱮᱭᱟᱜ ᱠᱟᱱᱟ᱾ ᱧᱮᱞᱮᱫ ᱠᱟᱱᱟ ᱵᱚᱱ ᱱᱚᱣᱟ ᱫᱷᱩᱣᱟᱹ ᱥᱮᱨᱢᱟ ᱨᱤᱢᱤᱞ ᱫᱷᱟᱹᱨᱤᱡ ᱢᱤᱞᱟᱹᱣ ᱠᱟᱱᱟ ᱚᱛ ᱠᱷᱚᱱ᱾ ᱟᱨ ᱱᱚᱣᱟ ᱫᱚ LPG tanker ᱜᱟᱹᱰᱤ, ᱚᱠᱟ ᱫᱚ ᱫᱟᱨᱮ ᱨᱮ ᱴᱟᱠᱨᱟᱣ ᱮᱱ ᱠᱷᱟᱹᱛᱤᱨ ᱚᱛ ᱨᱮ ᱵᱷᱤᱸᱫᱟᱹᱲ ᱮᱱᱟ ᱟᱨ ᱱᱚᱰᱮ ᱥᱮᱸᱜᱮᱞ ᱦᱚᱸ ᱥᱮᱸᱜᱮᱞ ᱞᱟᱜᱟᱣ ᱩᱛᱟᱹᱨ ᱟᱠᱟᱱᱟ᱾ ᱧᱮᱞ ᱫᱟᱵᱚᱱ ᱟᱭᱢᱟ ᱦᱚᱲ ᱱᱚᱰᱮ ᱧᱮᱞ ᱞᱟᱹᱜᱤᱫ ᱠᱚ ᱥᱩᱨᱩᱜᱚᱜ ᱠᱟᱱᱟ᱾ ᱟᱨ ᱱᱚᱰᱮ ᱵᱚᱱ ᱵᱟᱲᱟᱭ ᱫᱟᱲᱮᱭᱟᱜᱼᱟ ᱱᱚᱣᱟ ᱫᱚ ᱟᱹᱰᱤ ᱢᱟᱨᱟᱝ ᱜᱷᱚᱴᱚᱱᱟ ᱠᱟᱱᱟ᱾ ᱚᱱᱟ ᱥᱚᱸᱜᱮ ᱥᱚᱸᱜᱮ ᱛᱮ ᱧᱮᱞᱮᱫ ᱠᱟᱱᱟ ᱵᱚᱱ ᱞᱟᱦᱟ ᱥᱮᱱ ᱦᱟᱱᱮ ᱥᱮᱸᱜᱮᱞ ᱞᱟᱜᱟᱣ ᱠᱟᱱᱟ, ᱧᱮᱞ ᱫᱟᱵᱚᱱ ᱞᱟᱛᱟᱨ ᱠᱷᱚᱱ, ᱟᱨ ᱚᱱᱟ ᱫᱚ ᱱᱤᱛ ᱫᱷᱟᱹᱨᱤᱡ ᱛᱮ ᱵᱟᱝ ᱤᱬᱤᱡ ᱠᱟᱱᱟ, ᱪᱚᱴ ᱛᱮ ᱡᱩᱞᱩᱜ ᱛᱮᱜᱮ ᱢᱮᱱᱟᱜᱼᱟ᱾ ᱟᱹᱰᱤ ᱢᱟᱨᱟᱝ ᱜᱷᱚᱴᱚᱱᱟ, ᱱᱚᱣᱟ LPG tanker ᱜᱟᱹᱰᱤ ᱫᱟᱨᱮ ᱨᱮ ᱴᱟᱠᱨᱟᱣ ᱮᱱ ᱠᱷᱟᱹᱛᱤᱨ ᱛᱮᱦᱮᱧ ᱚᱛ ᱨᱮ ᱵᱷᱤᱸᱫᱟᱹᱲ ᱟᱠᱟᱱᱟ᱾ ᱧᱮᱞ ᱫᱟᱵᱚᱱ ᱱᱚᱣᱟ ᱫᱷᱩᱣᱟᱹ, ᱧᱮᱞ ᱛᱟᱵᱚᱱ ᱯᱮ ᱚᱠᱟ ᱠᱷᱚᱱ ᱚᱠᱟ ᱫᱷᱟᱹᱨᱤᱡ ᱥᱮᱴᱮᱨ ᱟᱠᱟᱱᱟ᱾ ᱟᱨ ᱱᱚᱰᱮ ᱵᱚᱱ ᱧᱮᱞ ᱮᱫᱟ ᱥᱮᱸᱜᱮᱞ ᱞᱟᱜᱟᱣ ᱪᱩᱠᱟᱹᱣ ᱠᱟᱱᱟ ᱟᱹᱰᱤ ᱢᱟᱨᱟᱝ LPG tanker ᱜᱟᱹᱰᱤ ᱨᱮ᱾ ᱟᱹᱰᱤ ᱨᱟᱸᱜᱟᱣ ᱛᱮ ᱡᱩᱞᱩᱜ ᱠᱟᱱᱟ ᱫᱩᱨ ᱫᱩᱨᱟᱹᱣ ᱠᱟᱛᱮ᱾ ᱟᱨ ᱧᱮᱞ ᱠᱮᱫᱟ ᱵᱚᱱ ᱱᱚᱰᱮ ᱥᱮᱸᱜᱮᱞ ᱟᱹᱰᱤ ᱨᱟᱸᱜᱟᱣ ᱛᱮ ᱡᱩᱞᱩᱜ ᱠᱟᱱᱟ, ᱦᱚᱲ ᱡᱤᱣᱤ ᱵᱟᱧᱪᱟᱣ ᱞᱟᱹᱜᱤᱫ ᱫᱟᱹᱫᱟᱹᱲ ᱠᱟᱱᱟ ᱠᱚ ᱟᱯᱟᱱ ᱟᱹᱯᱤᱱ᱾ ᱟᱨ ᱚᱱᱟ ᱥᱮᱸᱜᱮᱞ ᱫᱟᱨᱮ ᱠᱷᱚᱱ ᱫᱟᱨᱮ ᱪᱮᱛᱟᱱ ᱛᱮ ᱡᱩᱞ ᱨᱟᱠᱟᱵᱚᱜ ᱠᱟᱱᱟ, ᱧᱮᱞ ᱫᱟᱵᱚᱱ᱾ ᱟᱨ ᱱᱚᱣᱟ ᱫᱚ ᱠᱟᱱ ᱛᱟᱵᱚᱱᱟ ᱦᱟᱸᱥᱰᱤᱦᱟ ᱟᱥᱯᱟᱥ ᱫᱷᱟᱣᱴᱟᱬᱟ ᱟᱹᱛᱩ ᱥᱟᱢᱟᱝ ᱨᱮᱭᱟᱜ ᱜᱷᱚᱴᱚᱱᱟ ᱠᱟᱱ ᱛᱟᱵᱚᱱᱟ᱾ ᱱᱚᱣᱟ LPG tanker ᱜᱟᱹᱰᱤ ᱚᱠᱟ ᱫᱚ ᱫᱟᱨᱮ ᱨᱮ ᱴᱟᱠᱨᱟᱣ ᱮᱱ ᱠᱷᱟᱹᱛᱤᱨ ᱚᱛ ᱨᱮ ᱵᱷᱤᱸᱫᱟᱹᱲ ᱮᱱᱟ᱾ ᱟᱨ ᱚᱱᱟ ᱥᱚᱸᱜᱮ ᱛᱮ ᱵᱚᱥ ᱜᱟᱹᱰᱤ ᱵᱚᱱ ᱧᱮᱞᱮᱫ ᱠᱟᱱ, ᱱᱚᱣᱟ ᱵᱚᱥ ᱜᱟᱹᱰᱤ ᱨᱮᱦᱚᱸ ᱵᱟᱹᱭ ᱵᱟᱹᱭ ᱛᱮ ᱥᱮᱸᱜᱮᱞ ᱞᱟᱜᱟᱜ ᱠᱟᱱᱟ ᱱᱚᱣᱟ ᱵᱚᱥ ᱜᱟᱹᱰᱤ ᱨᱮᱦᱚᱸ᱾ ᱟᱨ ᱱᱚᱰᱮ ᱵᱚᱱ ᱧᱮᱞᱮᱫ ᱠᱚᱣᱟ ᱦᱚᱲ ᱠᱚ ᱵᱟᱧᱪᱟᱜ ᱞᱟᱹᱜᱤᱫ ᱟᱯᱟᱱ ᱟᱹᱯᱤᱱ ᱠᱚ ᱫᱟᱹᱫᱟᱹᱲ ᱠᱟᱱᱟ᱾ ᱟᱨ ᱱᱚᱣᱟ ᱴᱮᱝᱠᱟᱨ ᱜᱟᱹᱰᱤ ᱨᱮ ᱧᱮᱞ ᱫᱟᱵᱚᱱ ᱥᱮᱸᱜᱮᱞ ᱟᱹᱰᱤ ᱡᱳᱨᱥᱳᱨ ᱞᱟᱜᱟᱣ ᱟᱠᱟᱱᱟ᱾ पानी के साथ साथ ओकरा में केमिकल भी रही है। अच्छा सोच, कैसे पानी आग तो छो जे, आ पानी के ना, मतलब पानी ना पर जो भूतालो आग के। टायरी के आग छिको ना। हाँ, टायरी के आग छिको ना। आ कोन की कम प्रेशर से तो हाटो देबे, हाटो काटि दितो। ता।